ᱢᱟᱲᱟᱝ ᱨᱮ ᱥᱟᱱᱟᱢ ᱵᱚᱭᱦᱟ ᱢᱤᱥᱨᱟ ᱠᱚ ᱤᱧ ᱥᱮᱫ ᱠᱷᱚᱱ ᱟᱭᱢᱟ ᱟᱭᱢᱟ ᱥᱟᱨᱦᱟᱣ ᱟᱨ ᱡᱚᱦᱟᱨ᱾ ᱛᱮᱦᱮᱧ ᱱᱚᱣᱟ ᱵᱷᱤᱰᱤᱭᱳ ᱨᱮ ᱟᱯᱮ ᱥᱟᱱᱟᱢ ᱠᱚᱧ ᱞᱟᱹᱭ ᱥᱚᱫᱚᱨ ᱟᱯᱮᱭᱟ ᱡᱮ ᱡᱟᱦᱟᱸᱭ ᱯᱷᱞᱤᱯᱠᱟᱨᱴ ᱟᱨ ᱮᱢᱟᱡᱚᱱ ᱠᱷᱚᱱ ᱯᱮ ᱥᱚᱯᱤᱝ ᱮᱫ ᱠᱷᱟᱡ, ᱛᱚ ᱚᱸᱰᱮ ᱪᱮᱫ ᱞᱮᱠᱟ ᱯᱨᱟᱭᱤᱡᱽ ᱥᱮ ᱨᱤᱣᱟᱨᱰ ᱯᱮ ᱡᱤᱛᱟᱹᱣ ᱫᱟᱲᱮᱭᱟᱜᱼᱟ᱾ ᱫᱮᱞᱟ ᱛᱚᱵᱮ ᱵᱷᱤᱰᱤᱭᱳ ᱵᱮᱜᱚᱨ ᱵᱤᱞᱚᱢ ᱟᱛᱮ ᱵᱚᱱ ᱥᱴᱟᱨᱴ ᱞᱟᱹᱜᱤᱫ, ᱟᱨ ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ, ᱪᱮᱫᱟᱜ ᱥᱮ ᱟᱭᱢᱟ ᱫᱤᱱ ᱵᱟᱫ ᱟᱯᱮ ᱥᱟᱢᱟᱝ ᱨᱮ ᱱᱚᱝᱠᱟᱱᱟᱜ ᱵᱷᱤᱰᱤᱭᱳ ᱟᱹᱜᱩ ᱠᱟᱛᱮᱧ ᱥᱮᱴᱮᱨ ᱠᱟᱱᱟ᱾ ᱟᱨ ᱛᱮᱦᱮᱧ ᱵᱚᱱ ᱜᱟᱞᱢᱟᱨᱟᱣᱟ ᱱᱚᱣᱟ ᱥᱚᱯᱤᱝ ᱮᱯᱞᱤᱠᱮᱥᱚᱱ ᱫᱚ ᱠᱟᱱᱟ ᱯᱷᱞᱤᱯᱠᱟᱨᱴ ᱟᱨ ᱮᱢᱟᱡᱚᱱ᱾ ᱮᱢᱟᱡᱚᱱ ᱟᱨ ᱯᱷᱞᱤᱯᱠᱟᱨᱴ ᱠᱷᱚᱱ ᱡᱟᱦᱟᱸᱭ ᱯᱮ ᱥᱚᱯᱤᱝ ᱵᱟᱲᱟᱭ ᱠᱷᱟᱡ, ᱛᱚᱵᱮ ᱱᱚᱣᱟ ᱠᱷᱮᱞᱳᱰ ᱯᱮ ᱠᱷᱮᱞᱳᱰ ᱫᱟᱲᱮᱭᱟᱜᱼᱟ᱾ ᱛᱚ ᱫᱮᱞᱟ ᱵᱚᱱ ᱧᱮᱞ ᱞᱮᱜᱮ ᱪᱮᱫ ᱞᱮᱠᱟ ᱵᱚᱱ ᱠᱷᱮᱞᱳᱰ ᱫᱟᱲᱮ ᱠᱮᱭᱟ᱾ ᱛᱚ ᱢᱟᱲᱟᱝ ᱨᱮ ᱧᱮᱞ ᱦᱚᱪᱚ ᱯᱮᱭᱟ ᱮᱢᱟᱡᱚᱱ ᱥᱚᱯᱤᱝ ᱮᱯᱞᱤᱠᱮᱥᱚᱱ ᱠᱷᱚᱱ ᱪᱮᱫ ᱞᱮᱠᱟ ᱠᱚ ᱠᱷᱮᱞᱳᱰᱟ᱾ ᱮᱢᱟᱡᱚᱱ ᱮᱯᱞᱤᱠᱮᱥᱚᱱ ᱳᱯᱮᱱ ᱛᱟᱵᱚᱱ ᱯᱮ᱾ ᱳᱯᱮᱱ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱼᱟ᱾ ᱱᱚᱣᱟ ᱫᱚ ᱥᱠᱨᱚᱞ ᱰᱟᱣᱩᱱ ᱛᱟᱵᱚᱱ ᱯᱮ ᱟᱨ ᱞᱟᱛᱟᱨ ᱥᱮᱫ ᱨᱮ ᱧᱮᱞ ᱯᱮ ᱚᱠᱟᱨᱮ ᱥᱯᱤᱱ ᱮᱱᱰ ᱣᱤᱱ ᱯᱨᱳᱜᱨᱟᱢ ᱨᱮᱭᱟᱜ ᱟᱭᱠᱚᱱ ᱦᱤᱡᱩᱜ ᱠᱟᱱᱟ᱾ ᱱᱚᱰᱮ ᱵᱚᱱ ᱧᱮᱞ ᱧᱟᱢ ᱮᱫᱟ ᱰᱮᱞᱤ ᱥᱯᱤᱱ ᱮᱱᱰ ᱣᱤᱱ ᱯᱨᱳᱜᱨᱟᱢ ᱨᱮᱭᱟᱜ ᱢᱤᱫᱴᱟᱝ ᱟᱭᱠᱚᱱ ᱦᱮᱡ ᱮᱱᱟ, ᱚᱠᱟ ᱫᱚ ᱦᱟᱹᱨᱭᱟᱹᱲ ᱠᱟᱞᱟᱨ ᱛᱟᱞᱟᱨᱮ ᱢᱤᱫᱴᱟᱝ ᱪᱟᱠᱟ ᱪᱷᱟᱯᱟᱣ ᱟᱠᱟᱱᱟ ᱥᱟᱛ ᱨᱚᱝ ᱨᱮᱭᱟᱜ᱾ ᱛᱚ ᱚᱱᱟ ᱨᱮᱵᱚᱱ ᱠᱞᱤᱠᱟ᱾ ᱚᱱᱟ ᱨᱮ ᱠᱞᱤᱠ ᱛᱟᱭᱱᱚᱢ ᱟᱨᱦᱚᱸ ᱦᱤᱡᱩᱜᱼᱟ ᱰᱮᱞᱤ ᱥᱯᱤᱱ ᱮᱱᱰ ᱣᱤᱱ᱾ ᱟᱨᱦᱚᱸ ᱚᱸᱰᱮ ᱜᱮᱵᱚᱱ ᱠᱞᱤᱠᱟ ᱰᱮᱞᱤ ᱥᱯᱤᱱ ᱮᱱᱰ ᱣᱤᱱ ᱨᱮ, ᱟᱨ ᱠᱞᱤᱠ ᱞᱮᱠᱷᱟᱱ ᱱᱚᱝᱠᱟᱱᱟᱜ ᱤᱱᱴᱟᱨᱯᱷᱮᱥ ᱦᱤᱡᱩᱜᱼᱟ᱾ ᱧᱮᱞ ᱫᱟᱲᱮᱭᱟᱜᱼᱟ ᱵᱚᱱ ᱱᱤᱛᱚᱜ ᱪᱟᱠᱟ ᱦᱮᱡ ᱮᱱᱟ ᱟᱨ ᱵᱤᱪ ᱨᱮ ᱚᱞ ᱟᱠᱟᱱᱟ ᱥᱯᱤᱱ᱾ ᱟᱵᱚ ᱫᱚ ᱱᱚᱣᱟ ᱵᱚᱱ ᱧᱮᱞ ᱞᱮᱠᱷᱟᱱ ᱢᱮᱞᱟ ᱨᱮᱠᱚ ᱥᱯᱤᱱ ᱵᱟᱲᱟᱭᱟ ᱚᱱᱠᱟ ᱜᱮ ᱧᱮᱞᱚᱜ ᱠᱟᱱᱟ᱾ ᱛᱟᱞᱟᱨᱮ ᱥᱯᱤᱱ ᱚᱞ ᱟᱠᱟᱱᱟ, ᱚᱸᱰᱮ ᱜᱮᱵᱚᱱ ᱠᱞᱤᱠᱟ ᱟᱨ ᱵᱚᱱ ᱧᱮᱞᱟ ᱪᱮᱫ ᱯᱷᱟᱥᱟᱜ ᱛᱟᱵᱚᱱᱟ᱾ ᱠᱞᱤᱠ ᱞᱮᱠᱷᱟᱱ ᱱᱚᱝᱠᱟ ᱟᱹᱪᱩᱨᱚᱜᱼᱟ, ᱟᱨ ᱱᱚᱝᱠᱟ ᱟᱹᱪᱩᱨᱚᱜ ᱛᱟᱭᱱᱚᱢ ᱜᱮ ᱱᱚᱣᱟ ᱫᱚ ᱢᱤᱫᱴᱷᱮᱡ ᱚᱠᱟ ᱴᱷᱮᱡ ᱪᱚ ᱠᱟᱴᱟ ᱰᱷᱟᱝᱚᱜᱼᱟ᱾ ᱱᱚᱰᱮ ᱠᱟᱴᱟ ᱰᱷᱟᱝ ᱮᱱᱟ 5000 ᱨᱮ᱾ ᱞᱟᱛᱟᱨ ᱨᱮ ᱚᱞ ᱟᱠᱟᱱᱟ ᱠᱞᱮᱢ your prize. Claim your prize ᱨᱮᱵᱚᱱ ᱠᱞᱤᱠᱟ᱾ ᱠᱞᱮᱢ your prize ᱨᱮ ᱠᱞᱤᱠ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱼᱟ᱾ ᱤᱱᱟᱹ ᱛᱟᱭᱱᱚᱢ ᱟᱱᱥᱟᱨ ᱫᱟ ᱠᱚᱥᱪᱮᱱ ᱚᱞᱚᱜᱼᱟ᱾ ᱟᱱᱥᱟᱨ ᱫᱟ ᱠᱚᱥᱪᱮᱱ ᱨᱮᱵᱚᱱ ᱠᱞᱤᱠᱟ ᱟᱨ ᱵᱚᱱ ᱧᱮᱞᱟ ᱪᱮᱫ ᱠᱚᱥᱪᱮᱱ ᱦᱤᱡᱩᱜ ᱠᱟᱱᱟ᱾ ᱯᱨᱟᱭᱤᱡᱽ ᱠᱞᱮᱢ ᱞᱟᱹᱜᱤᱫ ᱫᱚ ᱠᱚᱥᱪᱮᱱ ᱨᱮᱭᱟᱜ ᱟᱱᱥᱟᱨ ᱮᱢᱚᱜ ᱫᱚ ᱡᱟᱹᱨᱩᱲ ᱜᱮᱭᱟ᱾ ᱟᱱᱥᱟᱨ ᱫᱟ ᱠᱚᱥᱪᱮᱱ ᱨᱮ ᱠᱞᱤᱠ ᱛᱟᱭᱱᱚᱢ ᱢᱤᱫ ᱜᱷᱟᱹᱲᱤ ᱛᱟᱺᱜᱤ ᱦᱩᱭᱩᱜᱼᱟ᱾ ᱤᱱᱟᱹ ᱛᱟᱭᱱᱚᱢ ᱱᱚᱝᱠᱟᱱᱟᱜ ᱥᱟᱣᱟᱞ ᱦᱤᱡᱩᱜᱼᱟ᱾ ᱪᱮᱛᱟᱱ ᱨᱮ ᱚᱞ ᱠᱟᱱᱟ ᱣᱮᱞ ᱰᱟᱱ, ᱤᱱᱟᱹ ᱠᱟᱛᱮ answer correctly to enter the lucky draw᱾ ᱛᱚ ᱱᱚᱰᱮ ᱠᱚᱥᱪᱮᱱ ᱠᱩᱞᱤ ᱠᱟᱱᱟ, how many side does a square have? ᱛᱚ ᱢᱤᱫᱴᱟᱝ ᱥᱠᱚᱭᱟᱨ ᱨᱮ ᱛᱤᱱᱟᱹᱜ ᱥᱟᱭᱤᱰ ᱛᱟᱦᱮᱱᱟ? ᱛᱚ ᱤᱧ ᱵᱟᱲᱟᱭ ᱜᱮᱭᱟ ᱪᱟᱨ ᱥᱟᱭᱤᱰ ᱛᱟᱦᱮᱱᱟ, ᱚᱱᱟ ᱤᱭᱟᱹᱛᱮ 4 ᱨᱤᱧ ᱠᱞᱤᱠᱟ᱾ ᱠᱞᱤᱠ ᱞᱮᱠᱷᱟᱱ ᱜᱮ ᱡᱩᱫᱤ ᱥᱟᱹᱦᱤ ᱟᱱᱥᱟᱨ ᱠᱟᱱ ᱠᱷᱟᱡ ᱫᱚ ᱦᱟᱹᱨᱭᱟᱹᱲᱚᱜᱼᱟ ᱟᱨ ᱵᱟᱝ ᱠᱷᱟᱡ ᱫᱚ ᱟᱨᱟᱜᱚᱜᱼᱟ᱾ ᱛᱚ 4 ᱨᱮ ᱠᱞᱤᱠ ᱠᱟᱛᱮ ᱵᱚᱱ ᱧᱮᱞ ᱞᱮᱜᱮ᱾ 4 ᱨᱮ ᱠᱞᱤᱠ ᱞᱮᱠᱷᱟᱡ ᱵᱚᱱ ᱧᱮᱞ ᱠᱮᱫᱟ ᱱᱚᱝᱠᱟ ᱦᱟᱹᱨᱭᱟᱹᱲ ᱮᱱᱟ, ᱚᱱᱟ ᱨᱮᱭᱟᱜ ᱢᱚᱛᱞᱚᱵ ᱠᱟᱱᱟ ᱟᱱᱥᱟᱨ ᱥᱟᱹᱦᱤ ᱜᱮᱭᱟ᱾ ᱤᱱᱟᱹ ᱠᱟᱛᱮ ᱞᱟᱦᱟ ᱥᱮᱫ ᱧᱮᱞᱚᱜᱼᱟ, ᱚᱞ ᱠᱟᱱᱟ ᱪᱮᱠ ᱣᱤᱱᱟᱨ 15 ᱡᱩᱞᱟᱭ, ᱭᱟᱱᱤ 15 ᱡᱩᱞᱟᱭ ᱱᱚᱣᱟ ᱨᱮᱭᱟᱜ ᱨᱮᱡᱟᱞᱴ ᱦᱤᱡᱩᱜᱼᱟ᱾ ᱛᱚ 15 ᱡᱩᱞᱟᱭ ᱟᱢᱮᱢ ᱪᱮᱠ ᱫᱟᱲᱮᱭᱟᱜᱼᱟ᱾ ᱱᱚᱣᱟ ᱫᱚ ᱦᱩᱭᱱᱟ ᱮᱢᱟᱡᱚᱱ ᱨᱮᱭᱟᱜ ᱜᱟᱛᱮ, ᱟᱨ ᱱᱚᱣᱟ ᱫᱚ ᱮᱢᱟᱡᱚᱱ ᱯᱮ ᱨᱩᱯ ᱛᱮᱜᱮ ᱵᱮᱣᱦᱟᱨᱚᱜᱼᱟ᱾ ᱡᱟᱦᱟᱸᱭ ᱯᱷᱞᱤᱯᱠᱟᱨᱴ ᱮᱯᱞᱤᱠᱮᱥᱚᱱ ᱨᱮ ᱜᱮᱢ ᱜᱟᱛᱮᱜ ᱯᱮ ᱢᱮᱱᱮᱫ ᱛᱟᱵᱚᱱᱟ, ᱛᱚ ᱯᱷᱞᱤᱯᱠᱟᱨᱴ ᱮᱯᱞᱤᱠᱮᱥᱚᱱ ᱠᱷᱚᱡ ᱥᱚᱯᱤᱝ ᱦᱩᱭᱩᱜᱼᱟ ᱟᱨ ᱯᱷᱞᱤᱯᱠᱟᱨᱴ ᱮᱯᱞᱤᱠᱮᱥᱚᱱ ᱤᱱᱥᱴᱚᱞ ᱦᱩᱭᱩᱜᱼᱟ᱾ ᱛᱚ ᱫᱮᱞᱟ, ᱯᱷᱞᱤᱯᱠᱟᱨᱴ ᱮᱯᱞᱤᱠᱮᱥᱚᱱ ᱞᱟᱦᱟ ᱨᱮᱧ ᱤᱱᱥᱴᱚᱞ ᱠᱟᱫᱟ, ᱚᱱᱟ ᱤᱭᱟᱹᱛᱮ ᱳᱯᱮᱱ ᱠᱟᱛᱮ ᱧᱮᱞ ᱦᱚᱪᱚ ᱯᱮᱭᱟ᱾ ᱯᱷᱞᱤᱯᱠᱟᱨᱴ ᱮᱯᱞᱤᱠᱮᱥᱚᱱ ᱨᱮ ᱠᱞᱤᱠ ᱞᱮᱠᱷᱟᱱ ᱱᱚᱝᱠᱟᱱᱟᱜ ᱤᱱᱴᱟᱨᱯᱷᱮᱥ ᱮᱛᱚᱦᱚᱵ ᱨᱮᱜᱮ ᱧᱮᱞᱚᱜᱼᱟ, ᱟᱨ ᱯᱩᱨᱟᱹ ᱤᱱᱴᱟᱨᱯᱷᱮᱥ ᱛᱤᱨᱮ ᱡᱷᱤᱡᱩᱜᱼᱟ ᱛᱚ ᱱᱚᱝᱠᱟ ᱧᱮᱞᱚᱜᱼᱟ᱾ ᱟᱵᱚ ᱫᱚ ᱪᱮᱫ ᱵᱚᱱ ᱪᱤᱠᱟᱹᱭᱟ? ᱡᱚᱡᱚᱢ ᱱᱟᱠᱷᱟ ᱠᱚᱱᱟ ᱨᱮ ᱞᱟᱛᱟᱨ ᱩᱛᱟᱹᱨ ᱨᱮ ᱚᱞ ᱟᱠᱟᱱᱟ ᱜᱮᱢ ᱡᱳᱱ, ᱚᱸᱰᱮ ᱵᱚᱱ ᱠᱞᱤᱠᱟ᱾ ᱜᱮᱢ ᱡᱳᱱ ᱨᱮ ᱠᱞᱤᱠ ᱞᱮᱠᱷᱟᱱ ᱢᱤᱫ ᱜᱷᱟᱹᱲᱤ ᱵᱟᱫᱽ ᱠᱷᱟᱡ ᱜᱮ ᱱᱚᱝᱠᱟ ᱤᱱᱴᱟᱨᱯᱷᱮᱥ ᱧᱮᱞᱚᱜᱼᱟ᱾ ᱱᱚᱣᱟ ᱨᱮ ᱟᱭᱢᱟ ᱩᱛᱟᱹᱨ ᱜᱮᱢ ᱢᱮᱱᱟᱜᱼᱟ, ᱢᱮᱱᱠᱷᱟᱱ ᱟᱵᱚ ᱫᱚ ᱚᱱᱠᱟᱱᱟᱜ ᱜᱮᱢ ᱵᱚᱱ ᱜᱟᱛᱮᱜᱼᱟ ᱚᱠᱟᱴᱟᱜ ᱛᱮᱫᱚ ᱯᱚᱭᱥᱟ ᱵᱚᱱ ᱠᱟᱢᱟᱣ ᱫᱟᱲᱮᱭᱟᱜᱼᱟ᱾ ᱱᱚᱣᱟ ᱠᱚ ᱜᱮᱢ ᱢᱮᱱᱟᱜᱼᱟ, ᱱᱚᱣᱟ ᱨᱮᱫᱚ ᱥᱩᱯᱟᱨ ᱠᱚᱭᱮᱱ ᱠᱚ ᱧᱟᱢᱚᱜᱼᱟ, ᱢᱮᱱᱠᱷᱟᱱ ᱞᱟᱛᱟᱨ ᱥᱮᱫ ᱨᱮ ᱜᱮᱢ ᱢᱮᱱᱟᱜᱼᱟ, ᱚᱱᱟ ᱨᱮᱫᱚ ᱯᱚᱭᱥᱟ ᱵᱚᱱ ᱠᱟᱢᱟᱣ ᱫᱟᱲᱮᱭᱟᱜᱼᱟ᱾ ᱢᱮᱱᱠᱷᱟᱱ ᱚᱱᱟ ᱜᱮᱢ ᱫᱚ ᱛᱷᱚᱲᱟ ᱦᱟᱨᱚᱱ ᱧᱚᱜ ᱜᱮᱭᱟ, ᱚᱱᱟ ᱨᱮ ᱠᱩᱭᱤᱡᱽ ᱠᱚᱢᱯᱤᱴᱤᱥᱚᱱ ᱨᱮ ᱥᱚᱸᱜᱮ ᱦᱩᱭᱩᱜᱼᱟ, ᱟᱨ ᱚᱱᱟ ᱞᱟᱹᱜᱤᱫ ᱫᱚ ᱠᱩᱭᱤᱡᱽ ᱠᱚᱢᱯᱤᱴᱤᱥᱚᱱ ᱨᱮ ᱥᱚᱸᱜᱮ ᱠᱟᱛᱮ ᱟᱭᱢᱟ ᱩᱛᱟᱹᱨ ᱠᱚᱥᱪᱮᱱ ᱨᱮᱭᱟᱜ ᱟᱱᱥᱟᱨ ᱦᱚᱸ ᱮᱢᱚᱜ ᱦᱩᱭᱩᱜᱼᱟ᱾ ᱛᱚ ᱫᱮᱞᱟ ᱵᱚᱱ ᱧᱮᱞ ᱞᱮᱜᱮ ᱠᱩᱭᱤᱡᱽ ᱠᱚᱢᱯᱤᱴᱤᱥᱚᱱ, ᱭᱟᱱᱤ ᱱᱚᱰᱮ ᱚᱞ ᱠᱟᱱᱟ ᱠᱩᱭᱤᱡᱽ ᱴᱟᱭᱤᱢ, ᱛᱚ ᱠᱩᱭᱤᱡᱽ ᱴᱟᱭᱤᱢ ᱨᱮᱵᱚᱱ ᱠᱞᱤᱠᱟ᱾ ᱟᱯᱮ ᱦᱚᱸ ᱠᱩᱭᱤᱡᱽ ᱴᱟᱭᱤᱢ ᱨᱮ ᱠᱞᱤᱠ ᱛᱟᱵᱚᱱ ᱯᱮ᱾ ᱤᱱᱟᱹ ᱠᱟᱛᱮ ᱵᱚᱱ ᱧᱮᱞᱟ ᱱᱚᱰᱮ ᱪᱮᱫ ᱚᱞᱚᱜ ᱠᱟᱱᱟ᱾ ᱱᱚᱰᱮ ᱚᱞ ᱮᱱᱟ ᱴᱩᱰᱮ 8 PM, ᱭᱟᱱᱤ ᱟᱯᱠᱟᱢᱤᱝ ᱜᱮᱢ ᱴᱩᱰᱮ 8 PM᱾ ᱛᱤᱦᱤᱧ ᱚᱠᱟ ᱜᱮᱢ ᱦᱩᱭᱩᱜᱼᱟ ᱚᱱᱟ ᱫᱚ 8 ᱵᱟᱡᱮ ᱧᱤᱫᱟᱹ ᱦᱩᱭᱩᱜᱼᱟ᱾ ᱚᱱᱟ ᱤᱭᱟᱹᱛᱮ ᱱᱤᱛ ᱫᱚ ᱱᱚᱣᱟ ᱜᱮᱢ ᱫᱚ ᱵᱟᱵᱚᱱ ᱜᱟᱛᱮ ᱫᱟᱲᱮᱭᱟᱜᱼᱟ᱾ ᱡᱟᱦᱟᱸᱭ ᱯᱷᱞᱤᱯᱠᱟᱨᱴ ᱮᱯᱞᱤᱠᱮᱥᱚᱱ ᱨᱮ ᱜᱮᱢ ᱜᱟᱛᱮᱜ ᱯᱮ ᱢᱮᱱᱮᱫ ᱛᱟᱵᱚᱱᱟ, ᱛᱚ ᱯᱷᱞᱤᱯᱠᱟᱨᱴ ᱮᱯᱞᱤᱠᱮᱥᱚᱱ ᱠᱷᱚᱱ ᱥᱚᱯᱤᱝ ᱦᱩᱭᱩᱜᱼᱟ ᱟᱨ ᱯᱷᱞᱤᱯᱠᱟᱨᱴ ᱮᱯᱞᱤᱠᱮᱥᱚᱱ ᱤᱱᱥᱴᱚᱞ ᱦᱩᱭᱩᱜᱼᱟ᱾ ᱛᱚ ᱫᱮᱞᱟ, ᱯᱷᱞᱤᱯᱠᱟᱨᱴ ᱮᱯᱞᱤᱠᱮᱥᱚᱱ ᱞᱟᱦᱟ ᱨᱤᱧ ᱤᱱᱥᱴᱚᱞ ᱠᱟᱫᱟ, ᱚᱱᱟ ᱤᱭᱟᱹᱛᱮ ᱳᱯᱮᱱ ᱠᱟᱛᱮ ᱧᱮᱞ ᱦᱚᱪᱚ ᱯᱮᱭᱟ᱾ ᱯᱷᱞᱤᱯᱠᱟᱨᱴ ᱮᱯᱞᱤᱠᱮᱥᱚᱱ ᱨᱮ ᱠᱞᱤᱠ ᱞᱮᱠᱷᱟᱱ ᱱᱚᱝᱠᱟᱱᱟᱜ ᱤᱱᱴᱟᱨᱯᱷᱮᱥ ᱮᱛᱚᱦᱚᱵ ᱨᱮᱜᱮ ᱧᱮᱞᱚᱜᱼᱟ ᱟᱨ ᱯᱩᱨᱟᱹ ᱤᱱᱴᱟᱨᱯᱷᱮᱥ ᱛᱤᱨᱮ ᱡᱷᱤᱡᱩᱜᱼᱟ ᱛᱚ ᱱᱚᱝᱠᱟ ᱧᱮᱞᱚᱜᱼᱟ᱾ ᱟᱵᱚ ᱫᱚ ᱪᱮᱫ ᱵᱚᱱ ᱪᱤᱠᱟᱹᱭᱟ? ᱡᱚᱡᱚᱢ ᱱᱟᱠᱷᱟ ᱠᱚᱱᱟ ᱨᱮ ᱞᱟᱛᱟᱨ ᱩᱛᱟᱹᱨ ᱨᱮ ᱚᱞ ᱟᱠᱟᱱᱟ ᱜᱮᱢ ᱡᱳᱱ, ᱚᱸᱰᱮ ᱵᱚᱱ ᱠᱞᱤᱠᱟ᱾ ᱜᱮᱢ ᱡᱳᱱ ᱨᱮ ᱠᱞᱤᱠ ᱞᱮᱠᱷᱟᱱ ᱢᱤᱫ ᱜᱷᱟᱹᱲᱤ ᱵᱟᱫᱽ ᱠᱷᱟᱡ ᱜᱮ ᱱᱚᱝᱠᱟ ᱤᱱᱴᱟᱨᱯᱷᱮᱥ ᱧᱮᱞᱚᱜᱼᱟ᱾ ᱱᱚᱣᱟ ᱨᱮ ᱟᱭᱢᱟ ᱩᱛᱟᱹᱨ ᱜᱮᱢ ᱢᱮᱱᱟᱜᱼᱟ, ᱢᱮᱱᱠᱷᱟᱱ ᱟᱵᱚ ᱫᱚ ᱚᱱᱠᱟᱱᱟᱜ ᱜᱮᱢ ᱵᱚᱱ ᱜᱟᱛᱮᱜᱼᱟ ᱚᱠᱟᱴᱟᱜ ᱛᱮᱫᱚ ᱯᱚᱭᱥᱟ ᱵᱚᱱ ᱠᱟᱢᱟᱣ ᱫᱟᱲᱮᱭᱟᱜᱼᱟ᱾ ᱱᱚᱣᱟ ᱠᱚ ᱜᱮᱢ ᱢᱮᱱᱟᱜᱼᱟ, ᱱᱚᱣᱟ ᱨᱮᱫᱚ ᱥᱩᱯᱟᱨ ᱠᱚᱭᱮᱱ ᱠᱚ ᱧᱟᱢᱚᱜᱼᱟ, ᱢᱮᱱᱠᱷᱟᱱ ᱞᱟᱛᱟᱨ ᱥᱮᱫ ᱨᱮ ᱜᱮᱢ ᱢᱮᱱᱟᱜᱼᱟ, ᱚᱱᱟ ᱨᱮᱫᱚ ᱯᱚᱭᱥᱟ ᱵᱚᱱ ᱠᱟᱢᱟᱣ ᱫᱟᱲᱮᱭᱟᱜᱼᱟ᱾ ᱢᱮᱱᱠᱷᱟᱱ ᱚᱱᱟ ᱜᱮᱢ ᱫᱚ ᱛᱷᱚᱲᱟ ᱦᱟᱨᱚᱱ ᱧᱚᱜ ᱜᱮᱭᱟ, ᱚᱱᱟ ᱨᱮ ᱠᱩᱭᱤᱡᱽ ᱠᱚᱢᱯᱤᱴᱤᱥᱚᱱ ᱨᱮ ᱥᱚᱸᱜᱮ ᱦᱩᱭᱩᱜᱼᱟ, ᱟᱨ ᱚᱱᱟ ᱞᱟᱹᱜᱤᱫ ᱫᱚ ᱠᱩᱭᱤᱡᱽ ᱠᱚᱢᱯᱤᱴᱤᱥᱚᱱ ᱨᱮ ᱥᱚᱸᱜᱮ ᱠᱟᱛᱮ ᱟᱭᱢᱟ ᱩᱛᱟᱹᱨ ᱠᱚᱥᱪᱮᱱ ᱨᱮᱭᱟᱜ ᱟᱱᱥᱟᱨ ᱦᱚᱸ ᱮᱢᱚᱜ ᱦᱩᱭᱩᱜᱼᱟ᱾ ᱛᱚ ᱫᱮᱞᱟ ᱵᱚᱱ ᱧᱮᱞ ᱞᱮᱜᱮ ᱠᱩᱭᱤᱡᱽ ᱠᱚᱢᱯᱤᱴᱤᱥᱚᱱ, ᱭᱟᱱᱤ ᱱᱚᱰᱮ ᱚᱞ ᱠᱟᱱᱟ ᱠᱩᱭᱤᱡᱽ ᱴᱟᱭᱤᱢ, ᱛᱚ ᱠᱩᱭᱤᱡᱽ ᱴᱟᱭᱤᱢ ᱨᱮᱵᱚᱱ ᱠᱞᱤᱠᱟ᱾ ᱟᱯᱮ ᱦᱚᱸ ᱠᱩᱭᱤᱡᱽ ᱴᱟᱭᱤᱢ ᱨᱮ ᱠᱞᱤᱠ ᱛᱟᱵᱚᱱ ᱯᱮ᱾ ᱤᱱᱟᱹ ᱠᱟᱛᱮ ᱵᱚᱱ ᱧᱮᱞᱟ ᱱᱚᱰᱮ ᱪᱮᱫ ᱚᱞᱚᱜ ᱠᱟᱱᱟ᱾ ᱱᱚᱰᱮ ᱚᱞ ᱮᱱᱟ ᱴᱩᱰᱮ 8 PM, ᱭᱟᱱᱤ ᱟᱯᱠᱟᱢᱤᱝ ᱜᱮᱢ ᱴᱩᱰᱮ 8 PM᱾ ᱛᱤᱦᱤᱧ ᱚᱠᱟ ᱜᱮᱢ ᱦᱩᱭᱩᱜᱼᱟ ᱚᱱᱟ ᱫᱚ 8 ᱵᱟᱡᱮ ᱧᱤᱫᱟᱹ ᱦᱩᱭᱩᱜᱼᱟ᱾ ᱚᱱᱟ ᱤᱭᱟᱹᱛᱮ ᱱᱤᱛ ᱫᱚ ᱱᱚᱣᱟ ᱜᱮᱢ ᱫᱚ ᱵᱟᱵᱚᱱ